Oh no! ᱪᱤᱞᱤ ᱱᱟᱠᱚ ᱨᱟᱜᱮ? ᱥᱮᱛᱟ ᱥᱮ ᱪᱤᱞᱤ ᱵᱚᱞᱚ ᱟᱠᱟᱱᱟᱭ? ᱦᱟᱯᱮ ᱥᱮᱧ ᱧᱮᱞ ᱟᱹᱜᱩᱭ ᱞᱮᱜᱮ᱾ ᱮ ᱫᱟ, ᱮ ᱫᱟ, ᱞᱚᱜᱚᱱ ᱦᱤᱡᱩᱜ ᱢᱮ ᱫᱟ, ᱞᱚᱜᱚᱱ ᱫᱟ, ᱞᱚᱜᱚᱱ᱾ ᱮ ᱫᱟ, ᱥᱤᱢ ᱢᱟᱠᱚ ᱤᱫᱤ ᱠᱮᱫᱮ ᱛᱟᱵᱚᱱ ᱫᱚ ᱫᱟ᱾ ᱮ ᱫᱟ, ᱞᱚᱜᱚᱱ ᱦᱤᱡᱩᱜ ᱢᱮ ᱫᱟ, ᱞᱚᱜᱚᱱ᱾ ᱮ ᱫᱟ, ᱮ ᱫᱟ᱾ ᱥᱤᱢ ᱫᱮ ᱛᱟᱞᱮ, ᱫᱮ ᱛᱟᱞᱮ, ᱟᱞᱮ ᱥᱤᱢ ᱠᱟᱱᱟ, ᱟᱞᱮ ᱥᱤᱢ ᱠᱟᱱᱟ, ᱫᱮ ᱛᱟᱞᱮ, ᱫᱮ ᱛᱟᱞᱮ, ᱫᱮ ᱛᱟᱞᱮ, ᱫᱮ ᱛᱟᱞᱮ, ᱥᱤᱢ ᱫᱮ ᱛᱟᱞᱮ᱾ ᱮ ᱫᱟ, ᱮ ᱫᱟ, ᱞᱚᱜᱚᱱ ᱦᱤᱡᱩᱜ ᱢᱮ ᱫᱟ, ᱮ ᱫᱟ, ᱞᱚᱜᱚᱱ, ᱮ ᱫᱟ, ᱥᱤᱢ ᱠᱚ ᱤᱫᱤ ᱠᱮᱫᱮ ᱛᱟᱵᱚᱱᱟ᱾ ᱪᱮᱫ ᱪᱤᱠᱟᱹ ᱠᱟᱱᱟ ᱵᱤᱴᱤ? ᱮ ᱫᱟ, ᱥᱤᱢ ᱠᱚ ᱤᱫᱤ ᱠᱮᱫᱮ ᱛᱟᱵᱚᱱᱟ ᱫᱟ, ᱮ ᱫᱟ, ᱥᱤᱢ ᱠᱚ ᱤᱫᱤ ᱠᱮᱫᱮ ᱛᱟᱵᱚᱱᱟ᱾ ᱚᱱᱛᱮ, ᱚᱱᱛᱮ ᱫᱟ, ᱪᱚ, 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 ᱪᱚ᱾ ᱦᱟᱯᱮ᱾ ᱚᱠᱚᱭ ᱠᱟᱱᱟᱭ ᱭᱟ? ᱦᱟᱯᱮ, ᱦᱟᱯᱮ᱾ ᱥᱤᱢ ᱮ ᱠᱩᱢᱵᱽᱲᱩ᱾ ᱦᱟᱯᱮ, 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 ᱦᱟᱯᱮ᱾ ᱭᱟ, ᱪᱟᱰᱨᱟ, ᱟᱢ? ᱭᱟ, ᱰᱮᱨᱟ ᱦᱩᱭᱟ ᱤᱧ ᱜᱮᱭᱟ᱾ ᱦᱟᱯᱮ, ᱦᱟᱯᱮ, ᱦᱟᱯᱮ᱾ ᱟᱪᱪᱷᱟ, ᱦᱟᱯᱮ, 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 ᱵᱤᱴᱤ, ᱦᱟᱯᱮ᱾ ᱩᱯᱷ᱾ ᱭᱟ, ᱚᱱᱠᱟ ᱰᱟᱹᱝᱨᱤ ᱞᱮᱠᱟ ᱵᱤᱱ ᱫᱟᱞᱤᱧᱟ ᱥᱮ? ᱦᱟᱯᱮ, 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 ᱵᱤᱴᱤ, ᱦᱟᱯᱮ᱾ ᱠᱟᱛᱷᱟ ᱟᱸᱡᱚᱢ ᱵᱤᱱ, ᱠᱟᱛᱷᱟ ᱟᱸᱡᱚᱢ ᱵᱤᱱ᱾ ᱠᱟᱛᱷᱟ ᱟᱸᱡᱚᱢ ᱵᱤᱱ, ᱤᱧ ᱪᱮᱫ ᱤᱧ ᱞᱟᱹᱭᱮᱜᱼᱟ? ᱦᱮᱸ, ᱢᱟᱥᱮ ᱞᱟᱹᱭ ᱵᱤᱱ᱾ ᱫᱟᱞ ᱠᱷᱟᱱ ᱵᱤᱱ ᱫᱟᱞᱤᱧᱟ᱾ ᱢᱟᱱᱮ, ᱟᱹᱵᱤᱱ ᱫᱚ ᱪᱤᱞᱤ ᱦᱟᱸᱜ ᱵᱤᱱ ᱧᱟᱢ ᱠᱤᱫᱤᱧᱟ ᱚᱱᱠᱟ ᱵᱤᱱ ᱫᱟᱞᱤᱧ ᱠᱟᱱ ᱫᱚ? ᱫᱮ ᱛᱟᱦᱞᱮ ᱥᱤᱢ, ᱦᱟᱯᱮ, ᱠᱩᱢᱵᱽᱲᱩ, ᱦᱟᱯᱮ, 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 ᱦᱟᱯᱮ᱾ ᱱᱩᱭ ᱥᱤᱢ ᱫᱚ ᱟᱯᱮᱭᱤᱡ ᱠᱟᱱᱟ? ᱟᱫᱚ ᱚᱠᱚᱭ ᱠᱟᱱᱟᱭ? ᱱᱩᱭ ᱫᱚ ᱯᱮ ᱴᱷᱤᱠᱟᱹ ᱠᱟᱫ, ᱪᱮᱫ ᱛᱟᱭ ᱧᱩᱛᱩᱢ? ᱪᱩᱢᱠᱤ ᱛᱤᱧ, ᱤᱧᱤᱡ ᱥᱤᱢ ᱠᱟᱱᱟᱭ᱾ ᱪᱩᱢᱠᱤ ᱛᱟᱭ ᱧᱩᱛᱩᱢ ᱱᱩᱭ ᱥᱤᱢᱟᱜ᱾ ᱟᱪᱪᱷᱟ, ᱴᱷᱤᱠ ᱜᱮᱭᱟ᱾ ᱡᱩᱫᱤ ᱥᱤᱢ ᱡᱩᱫᱤ ᱟᱹᱵᱤᱱ, ᱤᱧ ᱫᱚ ᱪᱮᱫᱟᱜ ᱵᱤᱱ ᱫᱟᱞᱤᱧ? ᱥᱤᱢ ᱵᱤᱱ ᱫᱟᱞᱮᱭᱟ ᱥᱮ? ᱟᱪᱪᱷᱟ, ᱟᱯᱮ ᱚᱲᱟᱜ ᱨᱮ ᱯᱮᱲᱟ ᱦᱚᱲ ᱠᱚᱠᱚ ᱦᱮᱡ ᱟᱠᱟᱱᱟ ᱠᱤ? ᱯᱮᱲᱟ ᱦᱚᱲ? ᱦᱳᱭ᱾ ᱵᱟᱝᱟ ᱛᱚ᱾ ᱚᱠᱚᱭ ᱦᱚᱥᱯᱤᱴᱟᱞ ᱨᱮ ᱢᱮᱱᱟᱜ ᱠᱚᱣᱟ? ᱵᱟᱝᱟ, ᱵᱟᱝᱟ, ᱵᱟᱹᱱᱩᱜ ᱠᱚᱣᱟ᱾ ᱚᱠᱚᱭ ᱮᱠᱥᱤᱰᱮᱱᱴ ᱟᱠᱟᱱᱟ ᱠᱤ? ᱩᱦᱩᱸ, ᱩᱦᱩᱸ, ᱵᱟᱠᱚ ᱮᱠᱥᱤᱰᱮᱱᱴ᱾ ᱮ ᱫᱟ, ᱱᱩᱭ ᱥᱟᱞᱟᱜ ᱫᱚ ᱪᱮᱫ ᱩᱱᱟᱹᱝ ᱥᱩᱠ ᱫᱩᱠ ᱨᱮ ᱦᱟᱯᱮ, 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 ᱴᱷᱤᱠ᱾ ᱦᱟᱯᱮ, ᱦᱟᱯᱮ, ᱦᱟᱯᱮ ᱥᱮ, ᱟᱸᱡᱚᱢ ᱞᱮᱢ᱾ ᱟᱢ ᱟᱹᱰᱤ ᱨᱟᱹᱜᱤ ᱠᱩᱲᱤ ᱠᱟᱱᱟᱢ, ᱦᱟᱯᱮ᱾ ᱟᱫᱚ ᱪᱤᱠᱟᱹᱭᱮᱱᱟ? ᱟᱫᱚ ᱚᱠᱚᱭ ᱠᱚ ᱪᱤᱠᱟᱹ? ᱦᱚᱥᱯᱤᱴᱟᱞ ᱠᱟᱛᱷᱟ ᱫᱚ ᱪᱮᱫᱟᱜ ᱵᱮᱱ ᱠᱩᱞᱤᱧ ᱠᱟᱱᱟ? ᱟᱫᱚ ᱥᱤᱢ ᱫᱚ ᱪᱮᱫᱟᱜ ᱮᱢ ᱠᱩᱢᱵᱽᱲᱩ ᱟᱠᱟᱱ ᱛᱟᱞᱮᱭᱟ? ᱚᱦᱚ, ᱢᱟᱱᱮ ᱥᱤᱢ ᱟᱹᱵᱤᱱ, ᱢᱟᱱᱮ ᱠᱟᱛᱷᱟ ᱫᱚ ᱦᱩᱭᱩᱜ ᱠᱟᱱᱟ, ᱟᱢ ᱫᱚᱢ ᱵᱷᱟᱹᱵᱤᱭᱮᱫᱼᱟ ᱯᱟᱞᱮ ᱦᱚᱥᱯᱤᱴᱟᱞ ᱨᱮ ᱚᱠᱚᱭ ᱦᱮᱱᱟᱭ ᱠᱷᱟᱹᱛᱤᱨ ᱥᱤᱢ ᱤᱧ ᱠᱩᱢᱵᱽᱲᱩ᱾ ᱤᱧᱤᱧ ᱢᱮᱱᱟ ᱥᱤᱢ ᱯᱟᱞᱮᱱ ᱮᱢ ᱠᱩᱢᱵᱽᱲᱩ ᱟᱠᱟᱫ ᱛᱮ ᱟᱹᱠᱷᱨᱤᱧ ᱮᱫ ᱛᱮᱢ, ᱛᱟᱨᱯᱚᱨᱮ ᱨᱟᱱ ᱠᱚᱢ ᱤᱫᱤᱭᱟ ᱥᱮ ᱪᱮᱫ ᱞᱮᱠᱟ? ᱚᱦᱚ, ᱢᱟᱱᱮ ᱟᱹᱰᱤ ᱵᱷᱤᱛᱤᱨ ᱥᱴᱳᱨᱤ ᱵᱤᱱ ᱩᱭᱦᱟᱹᱨ ᱛᱤᱭᱳᱜ ᱠᱮᱜᱼᱟ᱾ ᱦᱳᱭ, ᱦᱳᱭ᱾ ᱵᱟᱝᱟ, ᱮᱠᱪᱩᱭᱮᱞᱤ ᱠᱟᱛᱷᱟ ᱫᱚ ᱦᱩᱭᱩᱜ ᱠᱟᱱᱟ, ᱦᱮᱸ᱾ ᱠᱟᱛᱷᱟ ᱫᱚ ᱦᱩᱭᱩᱜ ᱠᱟᱱᱟ, ᱜᱟᱯᱟ ᱪᱮᱫ ᱢᱟᱥᱮ? ᱜᱟᱯᱟ ᱫᱚ ᱥᱟᱠᱨᱟᱛ᱾ ᱥᱟᱠᱨᱟᱛ᱾ ᱜᱟᱯᱟ ᱪᱮᱫ ᱵᱤᱴᱤ ᱢᱟᱥᱮ? ᱜᱟᱯᱟ ᱥᱟᱠᱨᱟᱛ, ᱟᱢ ᱠᱩᱞᱤᱧ ᱠᱟᱱᱟ ᱠᱩᱢᱵᱽᱲᱩ ᱴᱩᱭᱟ? ᱦᱟᱯᱮ, ᱛᱮᱦᱮᱧ ᱪᱟᱹᱣᱰᱤ ᱵᱟᱥᱮ? ᱦᱳᱭ᱾ ᱦᱳᱭ᱾ ᱛᱮᱦᱮᱧ ᱫᱚ ᱠᱟᱹᱴᱤᱡ ᱡᱚᱜᱟᱲ ᱡᱚᱛᱚᱱ ᱠᱚ ᱦᱩᱭᱩᱜᱼᱟ, ᱵᱩᱡᱷᱟᱹᱣ? ᱦᱚᱸ᱾ ᱡᱤᱞ ᱦᱟᱹᱠᱩ ᱠᱚ ᱠᱟᱹᱴᱤᱡ ᱨᱮᱰᱤ ᱵᱟᱲᱟ ᱠᱟᱛᱮ ᱡᱚᱢ ᱵᱟᱲᱟ ᱦᱩᱭᱩᱜᱼᱟ, ᱥᱮ ᱪᱮᱫ? ᱦᱳᱭ᱾ ᱦᱮᱸ? ᱦᱳᱭ᱾ ᱛᱚ ᱚᱱᱟ ᱠᱷᱟᱹᱛᱤᱨ ᱜᱮ ᱟᱫᱚ ᱡᱚᱜᱟᱲ ᱨᱤᱧ ᱪᱷᱩᱴᱟᱹᱣ ᱞᱮᱱᱟ, ᱟᱫᱚ ᱪᱮᱫ ᱟᱹᱵᱤᱱ ᱫᱚ ᱚᱱᱠᱟ ᱫᱚᱵᱤᱱ ᱠᱩᱫᱟᱹᱣ ᱵᱟᱲᱟᱧ ᱠᱟᱱᱟ? ᱟᱫᱚ ᱱᱚᱝᱠᱟᱢ ᱡᱚᱜᱟᱲᱮᱜᱼᱟ ᱵᱟᱭᱟ? ᱫᱮ ᱛᱟᱞᱮ, ᱫᱮ ᱛᱟᱞᱮ, ᱫᱮ, ᱦᱟᱯᱮ, ᱟᱞᱮᱭᱤᱡ ᱠᱟᱱᱟᱭ, ᱦᱟᱯᱮ, ᱦᱟᱯᱮ, ᱫᱮ, ᱦᱟᱯᱮ᱾ ᱫᱮ ᱛᱤᱧ᱾ ᱚᱠᱟ ᱡᱚᱜᱟᱲ ᱢᱟᱱᱮ ᱚᱠᱟ ᱞᱮᱠᱟ ᱡᱚᱜᱟᱲ? ᱭᱟ, ᱱᱩᱭ ᱢᱟ ᱟᱞᱮᱭᱤᱡ ᱥᱤᱢ ᱠᱟᱱᱟᱭ, ᱦᱳᱭ᱾ ᱜᱚᱲᱟ ᱨᱮᱞᱮ ᱛᱚᱞ ᱞᱮᱫᱮ ᱛᱟᱦᱮᱸᱫ᱾ ᱦᱳᱭ᱾ ᱟᱫᱚ ᱚᱸᱰᱮ ᱠᱷᱚᱱᱮᱢ ᱡᱚᱜᱟᱲᱮ ᱠᱟᱱᱟ ᱵᱟᱭᱟ? ᱟᱫᱚ ᱠᱟᱛᱷᱟ ᱫᱚ ᱦᱩᱭᱩᱜ ᱠᱟᱱᱟ, ᱜᱚᱴᱟᱧ ᱯᱟᱱᱛᱮ ᱵᱷᱟᱜᱟᱣᱮᱱᱟ, ᱥᱤᱢ ᱵᱟᱹᱧ ᱧᱟᱢ ᱞᱮᱫ ᱠᱚᱣᱟ᱾ ᱮ ᱫᱟ, ᱱᱩᱭ ᱫᱚ ᱢᱟᱲᱟᱝ ᱨᱮ ᱤᱧ ᱫᱟᱞ ᱟᱛᱮ ᱠᱩᱢᱵᱽᱲᱩ ᱟᱹᱜᱩ ᱠᱟᱫᱮ᱾ ᱦᱟᱯᱮ, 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 ᱱᱟᱥᱮᱱᱟᱜ, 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 ᱦᱟᱯᱮ, ᱱᱟᱥᱮᱱᱟᱜ, ᱱᱟᱥᱮᱱᱟᱜ᱾ ᱠᱟᱛᱷᱟᱴᱟ ᱦᱩᱭᱩᱜ ᱠᱟᱱᱟ, ᱟᱫᱚ ᱡᱚᱜᱟᱲ ᱵᱟᱹᱧ ᱧᱟᱢ ᱞᱮᱫ ᱠᱷᱟᱱ, ᱟᱫᱚᱧ ᱢᱩᱪᱟᱹᱫ ᱨᱤᱧ ᱵᱷᱟᱹᱵᱤ ᱠᱮᱜᱼᱟ᱾ ᱦᱚᱸ᱾ ᱟᱫᱚ ᱱᱚᱸᱰᱮᱧ ᱧᱮᱞ ᱠᱮᱜᱼᱟ, ᱚᱲᱟᱜ ᱠᱚ ᱯᱷᱟᱸᱠᱟ ᱧᱚᱜ ᱜᱮᱭᱟ, ᱟᱫᱚ ᱥᱮᱛᱟ ᱞᱮᱠᱟ ᱤᱠᱲᱩᱢ ᱤᱠᱲᱩᱢ ᱛᱤᱧ ᱵᱚᱞᱚᱭᱮᱱᱟ, ᱵᱩᱡᱷᱟᱹᱣ᱾ ᱦᱚᱸ᱾ ᱟᱨ ᱵᱟᱹᱭ ᱵᱟᱹᱭ ᱛᱤᱧ ᱵᱚᱞᱚᱭᱮᱱ ᱛᱮ, ᱟᱫᱚ ᱥᱤᱢᱤᱧ ᱧᱮᱞ ᱧᱟᱢ ᱠᱮᱫᱮᱭᱟ, ᱟᱫᱚ ᱥᱟᱵ ᱠᱟᱛᱮᱧ ᱟᱹᱜᱩ ᱠᱮᱫᱮᱭᱟ᱾ ᱮᱠᱪᱩᱭᱮᱞᱤ, ᱤᱧ ᱫᱚ ᱮᱴᱟᱜ ᱩᱫᱽᱫᱮᱥᱥᱚ ᱛᱤᱧ ᱪᱟᱞᱟᱣ ᱞᱮᱱᱟ, ᱵᱩᱡᱷᱟᱹᱣ᱾ ᱪᱮᱫ ᱩᱫᱽᱫᱮᱥᱥᱚ ᱭᱟ? ᱟᱫᱚ ᱩᱫᱽᱫᱮᱥᱥᱚ ᱦᱩᱭᱩᱜ ᱠᱟᱱᱟ, ᱡᱩᱫᱤ ᱯᱩᱭᱥᱟᱹ ᱯᱚᱛᱚᱨ ᱠᱚᱧ ᱧᱟᱢ ᱞᱮᱠᱷᱟᱱ ᱫᱚᱧ ᱟᱹᱜᱩ ᱠᱮᱭᱟ᱾ ᱟᱫᱚ ᱵᱟᱹᱧ ᱧᱟᱢ ᱞᱮᱠᱷᱟᱱ ᱟᱫᱚ ᱥᱤᱢ ᱜᱤᱧ ᱟᱹᱜᱩ ᱠᱮᱫᱮᱭᱟ᱾ ᱭᱟ, ᱟᱞᱮ ᱚᱲᱟᱜ ᱠᱷᱚᱱ ᱫᱚ ᱪᱮᱫ ᱯᱩᱭᱥᱟᱹᱢ ᱟᱹᱜᱩᱭᱟ ᱟᱢ ᱫᱚ? ᱯᱩᱭᱥᱟᱹ ᱟᱫᱚ ᱠᱟᱹᱢᱤ ᱞᱮᱜ ᱟᱢ ᱠᱤ? ᱠᱟᱹᱢᱤ ᱫᱚ ᱵᱟᱝᱟ, ᱠᱩᱢᱵᱽᱲᱩ ᱯᱩᱭᱥᱟᱹ᱾ ᱠᱩᱢᱵᱽᱲᱩᱭᱮᱫ ᱛᱟᱦᱮᱸ ᱤᱧ᱾ ᱭᱟ, ᱪᱮᱫᱟᱜ ᱮᱢ ᱠᱩᱢᱵᱽᱲᱩᱭᱮᱫᱼᱟ? ᱟᱫᱚ ᱥᱟᱠᱨᱟᱛ ᱠᱚ ᱥᱮᱴᱮᱨᱮᱱ ᱫᱚ, ᱟᱫᱚ ᱠᱷᱚᱨᱪᱚ ᱯᱚᱛᱨᱚ ᱵᱟᱹᱱᱩᱜᱼᱟ, ᱵᱩᱡᱷᱟᱹᱣ ᱥᱮ᱾ ᱟᱫᱚ ᱡᱤᱞ ᱩᱛᱩ ᱠᱚᱢᱟ ᱡᱚᱢ ᱦᱩᱭᱩᱜᱼᱟ, ᱚᱠᱟᱨᱤᱧ ᱧᱟᱢᱟ? ᱟᱫᱚ ᱚᱱᱟ ᱠᱷᱟᱹᱛᱤᱨ ᱠᱟᱹᱴᱤᱡ ᱤᱧ ᱠᱩᱢᱵᱽᱲᱩᱭᱮᱫ ᱛᱟᱦᱮᱸ ᱤᱧ᱾ ᱭᱟ, ᱦᱳᱭ, ᱟᱢ ᱚᱵᱷᱟᱵ ᱚᱥᱩᱵᱤᱫᱷᱟ ᱨᱮᱢ ᱯᱟᱲᱟᱣ ᱠᱟᱱᱟ, ᱟᱫᱚ ᱵᱟᱢ ᱠᱚᱭ ᱞᱮᱫ ᱞᱤᱧᱟ? ᱠᱚᱭᱛᱮ, ᱱᱮᱛᱟᱨ ᱠᱚᱭᱛᱮ ᱵᱟᱠᱚ ᱮᱢᱚᱜ ᱠᱟᱱᱟ, ᱵᱩᱡᱷᱟᱹᱣ᱾ ᱭᱟ, ᱟᱹᱞᱤᱧᱮᱢ ᱠᱚᱭ ᱞᱤᱧᱟ, ᱡᱟᱦᱟᱸ ᱜᱮ ᱦᱩᱱᱟᱹᱝ, ᱡᱟᱦᱟᱸ ᱜᱮᱞᱤᱧ ᱥᱟᱦᱟᱡᱽᱡᱚ ᱠᱮᱢᱟ᱾ ᱦᱳᱭ᱾ ᱟᱫᱚ ᱚᱱᱟ ᱟᱢ ᱠᱩᱢᱵᱽᱲᱩ ᱠᱟᱛᱮᱢ ᱤᱫᱤᱭᱮᱫ ᱫᱚ, ᱟᱢ ᱵᱮᱥ ᱮᱢ ᱠᱟᱹᱢᱤᱭᱮᱫᱼᱟ? ᱟᱫᱚ ᱪᱮᱫ ᱤᱧ ᱪᱤᱠᱟᱹᱭᱟ ᱢᱟᱥᱮ? ᱟᱫᱚ ᱥᱤᱢ ᱢᱟ ᱤᱫᱤ ᱛᱮᱜᱮ ᱦᱩᱭᱮᱱ, ᱡᱟᱦᱟᱸ ᱠᱟᱱ ᱜᱮ, ᱱᱤᱭᱟᱹ ᱫᱷᱟᱣ ᱫᱚ ᱦᱳᱭ ᱤᱱᱠᱟᱹ ᱜᱮ᱾ ᱫᱮ ᱛᱟᱞᱮ ᱥᱤᱢ᱾ ᱚᱠᱟᱛᱮᱢ ᱪᱟᱞᱟᱜᱼᱟ? ᱫᱮ ᱛᱟᱞᱮ, ᱟᱞᱮ ᱥᱤᱢ ᱠᱟᱱᱟ ᱫᱮ᱾ ᱠᱩᱢᱵᱽᱲᱩ ᱴᱩᱭᱟ᱾ ᱪᱚ ᱫᱟ᱾ ᱦᱟᱯᱮ, ᱦᱟᱯᱮ, ᱟᱞᱮ ᱥᱤᱢ ᱠᱟᱱᱟ᱾ ᱦᱟᱯᱮ, ᱦᱟᱯᱮ᱾ ᱟᱞᱮ ᱥᱟᱠᱨᱟᱛ ᱱᱩᱭ ᱫᱚ, ᱱᱩᱭ ᱫᱚ ᱟᱯᱮ ᱠᱟᱱᱟ᱾ ᱟᱫᱚ? ᱟᱫᱚ? ᱟᱫᱚ ᱵᱤᱱ ᱤᱫᱤᱭ ᱜᱮᱭᱟ ᱵᱟ? ᱟᱫᱚ ᱵᱟᱹᱞᱤᱧ ᱤᱫᱤᱭᱟ᱾ ᱟᱫᱚ ᱢᱟᱱᱮ ᱤᱧᱟᱹᱜ ᱵᱷᱮᱞᱩ ᱫᱚ ᱪᱮᱫ ᱦᱚᱸ ᱵᱟᱹᱱᱩᱜᱼᱟ᱾ ᱭᱟ, ᱱᱚᱝᱠᱟ ᱠᱩᱢᱵᱽᱲᱩ ᱠᱟᱛᱮ ᱪᱮᱫ ᱵᱷᱮᱞᱩ ᱫᱚᱢ ᱫᱮᱠᱷᱟᱣᱮᱫ ᱢᱟᱱᱮ ᱛᱟᱢᱟ? ᱡᱮ ᱤᱧ ᱩᱱᱟᱹᱜ ᱤᱧ ᱯᱚᱨᱤᱥᱨᱚᱢ ᱠᱮᱜᱼᱟ, ᱢᱟᱱᱮ ᱱᱟᱥᱮᱱᱟᱜ ᱵᱷᱮᱞᱩ ᱜᱮ ᱵᱟᱹᱱᱩᱜᱼᱟ᱾ ᱴᱷᱤᱠ ᱜᱮᱭᱟ, ᱤᱧ 10 ᱴᱟᱠᱟ ᱜᱟᱱ ᱯᱩᱭᱥᱟᱹ ᱤᱢᱟᱹᱧ ᱢᱮ᱾ 10 ᱴᱟᱠᱟ ᱵᱟᱭᱟ? ᱦᱟᱯᱮ, ᱦᱟᱯᱮ, ᱟᱫᱚ ᱦᱟᱯᱮ, ᱢᱟᱱᱮ ᱠᱩᱢᱵᱽᱲᱩ ᱵᱟᱠᱷᱨᱟ ᱦᱚᱸ, ᱦᱟᱯᱮ, ᱦᱟᱯᱮ, ᱦᱟᱯᱮ᱾ ᱠᱩᱢᱵᱽᱲᱩ ᱵᱟᱠᱷᱨᱟ ᱦᱚᱸ ᱟᱹᱰᱤ ᱜᱟᱱ, ᱟᱹᱰᱤ ᱴᱟᱭᱤᱢ ᱫᱚᱨᱠᱟᱨ, ᱵᱩᱡᱷᱟᱹᱣ ᱥᱮ? ᱦᱚᱸ᱾ ᱱᱩᱱᱟᱹᱜ ᱴᱟᱭᱤᱢ ᱫᱚᱨᱠᱟᱨ, ᱢᱟᱱᱮ ᱵᱚᱦᱚᱜ ᱡᱩᱫᱤ ᱵᱟᱝ ᱠᱷᱮᱲᱟᱜᱼᱟ, ᱦᱚᱸ᱾ ᱛᱚᱵᱮ ᱚᱱᱟ ᱠᱟᱹᱢᱤ ᱵᱟᱭ ᱦᱩᱭᱩᱜᱼᱟ᱾ ᱢᱟᱱᱮ ᱯᱩᱭᱞᱩ ᱯᱞᱟᱱᱤᱝ ᱦᱩᱭᱩᱜᱼᱟ, ᱵᱩᱡᱷᱟᱹᱣ ᱥᱮ? ᱦᱚᱸ᱾ ᱚᱠᱟ ᱨᱮ ᱪᱟᱞᱟᱣ ᱠᱟᱛᱮ ᱱᱚᱣᱟ ᱠᱟᱹᱢᱤᱴᱟᱧ ᱠᱚᱨᱟᱣᱟ᱾ ᱦᱚᱸ᱾ ᱤᱱᱟᱹ ᱯᱚᱨᱮ ᱯᱞᱟᱱᱤᱝ ᱢᱩᱛᱟᱵᱚᱠ ᱦᱚᱸ᱾ ᱚᱸᱰᱮ ᱮᱱᱴᱨᱤ ᱦᱩᱭᱩᱜᱼᱟ, ᱦᱚᱸ᱾ ᱴᱷᱤᱠ ᱴᱟᱭᱤᱢ ᱨᱮ᱾ ᱦᱚᱸ᱾ ᱧᱮᱞ ᱧᱚᱜ ᱠᱟᱛᱮ᱾ ᱦᱚᱸ᱾ ᱛᱟᱨᱯᱚᱨᱮ ᱨᱤᱠᱥ ᱦᱚᱸ ᱟᱹᱰᱤ ᱜᱟᱱ᱾ ᱱᱚᱜᱼᱚᱭ ᱡᱮᱨᱚᱠᱚᱢ, ᱢᱟᱱᱮ ᱤᱧ ᱩᱱᱟᱹᱜ ᱯᱞᱟᱱ ᱠᱟᱛᱮ ᱤᱧ ᱟᱹᱜᱩ ᱞᱮᱫᱮᱭᱟ, ᱦᱚᱸ᱾ ᱟᱹᱵᱤᱱ ᱱᱚᱰᱮ ᱤᱧ ᱠᱷᱚᱡ ᱵᱤᱱ ᱢᱟᱲᱟᱝ ᱮᱱᱛᱮ ᱤᱧ ᱵᱤᱱ ᱥᱟᱵ ᱠᱤᱫᱤᱧᱟ᱾ ᱦᱳᱭ᱾ ᱢᱟᱱᱮ ᱤᱧᱟᱹᱜ ᱯᱞᱟᱱ ᱯᱩᱨᱟᱹ ᱡᱷᱚᱛᱚ ᱱᱚᱰᱮ ᱵᱷᱩᱸᱰᱨ ᱩᱛᱟᱹᱨ ᱮᱱᱟ᱾ ᱥᱤᱢ ᱦᱚᱸᱵᱤᱱ ᱨᱮᱡ ᱠᱤᱫᱤᱧᱟ᱾ ᱦᱚᱸ᱾ ᱛᱟᱨ ᱢᱟᱱᱮ ᱤᱧᱟᱹᱜ ᱫᱚ ᱯᱩᱨᱟᱹ ᱞᱚᱥ᱾ ᱱᱚᱰᱮ ᱡᱟᱦᱟᱸ ᱛᱤᱱᱟᱹᱜ ᱴᱮᱠᱱᱤᱠ ᱤᱧ ᱟᱯᱞᱟᱭ ᱞᱮᱜᱼᱟ, ᱡᱟᱦᱟᱸ ᱛᱤᱱᱟᱹᱜ ᱤᱧ ᱞᱮᱵᱚᱨ ᱞᱮᱜᱼᱟ, ᱡᱟᱦᱟᱸ ᱛᱤᱱᱟᱹᱜ ᱤᱧ ᱠᱷᱟᱴᱟᱣ ᱞᱮᱱᱟ, ᱡᱟᱦᱟᱸ ᱛᱤᱱᱟᱹᱜ ᱤᱧ ᱯᱚᱨᱤᱥᱨᱚᱢ ᱞᱮᱜᱼᱟ, ᱡᱷᱚᱛᱚ ᱯᱩᱨᱟᱹ ᱵᱚᱨᱵᱟᱫ ᱪᱟᱵᱟᱭᱮᱱ ᱛᱤᱧᱟ᱾ ᱛᱟᱨ ᱢᱟᱱᱮ ᱤᱧ ᱫᱚ ᱯᱩᱨᱟᱹ ᱯᱷᱮᱞᱤᱭᱚᱨ ᱮᱱ ᱛᱤᱧᱟ ᱱᱚᱣᱟ ᱠᱟᱹᱢᱤᱴᱟ ᱫᱚ᱾ ᱛᱟᱨ ᱢᱟᱱᱮ ᱟᱹᱰᱤ ᱢᱟᱨᱟᱝ ᱞᱚᱥ ᱤᱧᱟᱹᱜ ᱱᱚᱣᱟ ᱫᱚ᱾ ᱚᱱᱟ ᱠᱷᱟᱹᱛᱤᱨ ᱤᱧ ᱞᱟᱹᱭᱮᱜᱼᱟ, ᱡᱮᱦᱮᱛᱩ ᱤᱧᱤᱧ ᱞᱚᱥ ᱮᱱᱟ, ᱟᱹᱵᱤᱱ ᱱᱚᱰᱮ 100 ᱴᱟᱠᱟ ᱡᱩᱨᱤᱢᱟᱱᱟ ᱤᱢᱟᱹᱧ ᱵᱤᱱ᱾ ᱭᱟ, ᱟᱹᱞᱤᱧ ᱩᱞᱴᱟᱹ ᱛᱮ ᱡᱩᱨᱤᱢᱟᱱᱟᱢ ᱠᱚᱭᱮᱫ ᱞᱤᱧᱟ? ᱫᱮ ᱞᱚᱜᱚᱱ 500᱾ ᱟᱹᱞᱤᱧᱤᱡ ᱥᱤᱢᱮᱢ ᱠᱩᱢᱵᱽᱲᱩ ᱠᱮᱫᱮᱭᱟ, ᱟᱨᱦᱚᱸ ᱟᱹᱞᱤᱧ ᱯᱷᱟᱭᱤᱱᱮᱢ ᱠᱚᱭᱮᱫ ᱞᱤᱧᱟ? ᱚᱠᱚᱭ ᱮᱢ ᱠᱟᱛᱷᱟ ᱯᱷᱟᱭᱤᱱ? ᱭᱟ, ᱯᱷᱟᱭᱤᱱ ᱫᱚ ᱟᱢᱮᱢ ᱮᱢᱚᱜᱼᱟ, ᱟᱢ᱾ ᱟᱫᱚ ᱤᱧ ᱡᱤᱧ ᱟᱹᱜᱩᱭ ᱠᱟᱱ ᱛᱟᱦᱮᱱᱟ, ᱟᱹᱵᱤᱱ ᱵᱤᱱ ᱜᱷᱮᱨᱟᱣ ᱠᱤᱫᱤᱧᱟ, ᱢᱟᱱᱮ ᱤᱧ ᱵᱤᱱ ᱞᱚᱥ ᱦᱚᱪᱚ ᱠᱤᱫᱤᱧᱟ, ᱟᱹᱵᱤᱱ ᱮᱢᱚᱜ ᱠᱟᱛᱷᱟ ᱥᱮ? ᱭᱟ, ᱟᱢ ᱴᱷᱮᱱ ᱡᱟᱦᱟᱸ ᱛᱤᱱᱟᱹᱜ ᱴᱮᱞᱮᱱᱴ ᱢᱮᱱᱟᱜᱼᱟ, ᱦᱳᱭ᱾ ᱚᱱᱟ ᱡᱩᱫᱤ ᱟᱢ ᱵᱮᱥ ᱠᱟᱹᱢᱤ ᱨᱮᱢ ᱞᱟᱜᱟᱣ ᱞᱮᱠᱷᱟᱱ, ᱱᱤᱛ ᱛᱮᱫᱚ ᱟᱢ ᱫᱚ ᱢᱟᱨᱟᱝ ᱦᱚᱲᱮᱢ ᱵᱮᱱᱟᱣ ᱠᱚᱜᱼᱟ᱾ ᱢᱟᱨᱟᱝ ᱦᱚᱲ? ᱦᱳᱭ᱾ ᱛᱤᱱ ᱢᱟᱨᱟᱝ? ᱥᱮᱨᱢᱟ ᱪᱮᱛᱟᱱ ᱩᱱ? ᱥᱮᱨᱢᱟ ᱪᱮᱛᱟᱱ ᱫᱚ ᱵᱟᱝᱟ, ᱢᱟᱱᱮ ᱧᱩᱛᱩᱢᱟᱱ ᱦᱚᱲ᱾ ᱧᱩᱛᱩᱢ? ᱦᱳᱭ᱾ ᱧᱩᱛᱩᱢ ᱢᱟ ᱢᱮᱱᱟᱜ ᱛᱤᱧᱟ᱾ ᱚᱠᱚᱭ ᱠᱚ ᱵᱟᱲᱟᱭᱟ ᱟᱢᱟᱜ ᱧᱩᱛᱩᱢ? ᱟᱢ ᱦᱚᱸᱢ ᱵᱟᱰᱟᱭ ᱜᱮᱭᱟ᱾ ᱭᱟ, ᱤᱧᱤᱧ ᱵᱟᱰᱟᱭᱟ, ᱟᱵᱚ ᱴᱚᱞᱟ ᱨᱮᱱ ᱠᱚ ᱵᱟᱰᱟᱭᱟ᱾ ᱦᱳᱭ᱾ ᱟᱨ ᱠᱷᱩᱵ ᱡᱳᱨ ᱨᱮ ᱟᱵᱚ ᱯᱚᱧᱪᱟᱭᱮᱛ ᱨᱮᱱ ᱠᱚ ᱵᱟᱰᱟᱭᱟ᱾ ᱛᱟᱯᱚᱨᱮ ᱚᱠᱚᱭ ᱵᱟᱰᱟᱭ ᱛᱟᱢᱟ ᱟᱢᱟᱜ ᱧᱩᱛᱩᱢ, ᱞᱟᱹᱭ ᱢᱮᱥᱮ? ᱟᱪᱪᱷᱟ᱾ ᱟᱹᱛᱩ ᱫᱤᱥᱚᱢ ᱨᱮᱱ ᱦᱚᱲ ᱠᱚ ᱵᱟᱰᱟᱭ ᱛᱟᱢᱟ ᱧᱩᱛᱩᱢ? ᱦᱳᱭ, ᱩᱱᱟᱹᱜ ᱡᱟᱹᱥᱛᱤ ᱢᱟ ᱵᱟᱠᱚ ᱵᱟᱰᱟᱭᱟ, ᱢᱟᱱᱮ ᱠᱷᱩᱵ ᱢᱟᱨᱟᱝ ᱦᱚᱲᱤᱧ ᱵᱮᱱᱟᱣ ᱠᱚᱜᱼᱟ᱾ ᱟᱫᱚ? ᱟᱨ ᱪᱮᱫ ᱠᱚ ᱦᱩᱭ ᱠᱚᱜᱼᱟ? ᱟᱨ ᱪᱮᱫ ᱠᱚ ᱦᱩᱭ ᱠᱚᱜᱼᱟ? ᱦᱳᱭ᱾ ᱟᱨᱮ, ᱟᱢ ᱵᱮᱥ ᱵᱮᱥ ᱠᱟᱹᱢᱤ ᱞᱮᱠᱷᱟᱱᱮᱢ, ᱦᱳᱭ᱾ ᱦᱚᱲ ᱩᱫᱩᱜ ᱠᱟᱛᱮ ᱟᱢ ᱪᱮᱫ ᱦᱚᱸ ᱵᱟᱠᱚ ᱞᱟᱹᱭ ᱫᱟᱲᱮᱭᱟᱢᱟ᱾ ᱪᱮᱫ ᱦᱚᱸ ᱵᱟᱠᱚ ᱞᱟᱹᱭᱟᱹᱧᱟ? ᱵᱟᱝᱟ᱾ ᱵᱮᱥ ᱠᱟᱹᱢᱤ ᱢᱟᱱᱮ ᱫᱚ ᱦᱟᱸᱜ ᱪᱮᱫ ᱠᱟᱹᱢᱤ ᱠᱚ ᱠᱟᱛᱷᱟ? ᱵᱮᱥ ᱠᱟᱹᱢᱤ ᱫᱚ ᱚᱱᱟ ᱫᱟᱠᱟ ᱡᱚᱢ ᱠᱚ? ᱭᱟ, ᱫᱟᱠᱟ ᱡᱚᱢ ᱠᱚ, ᱱᱚᱣᱟ ᱠᱚᱢᱟ ᱟᱢᱟᱜ ᱰᱮᱞᱤ ᱨᱩᱴᱤᱱ ᱠᱟᱱ ᱛᱟᱢᱟ᱾ ᱵᱮᱥ ᱠᱟᱹᱢᱤ ᱠᱚᱫᱚ ᱦᱩᱭᱩᱜ ᱠᱟᱱᱟ ᱡᱮᱢᱚᱱ ᱦᱟᱥᱟ ᱞᱟ, ᱦᱳᱭ᱾ ᱫᱷᱤᱨᱤ ᱯᱟᱹᱴᱩ᱾ ᱟᱪᱪᱷᱟ, ᱟᱪᱪᱷᱟ᱾ ᱛᱟᱯᱚᱨᱮ ᱯᱟᱠᱟ ᱠᱟᱹᱢᱤ᱾ ᱯᱟᱠᱟ ᱠᱟᱹᱢᱤ ᱠᱚ᱾ ᱭᱟ, ᱚᱱᱠᱟ ᱜᱮ ᱫᱩᱱᱤᱭᱟᱹ ᱠᱟᱹᱢᱤ ᱢᱮᱱᱟᱜᱼᱟ᱾ ᱵᱟᱹᱫᱽ ᱠᱟᱹᱢᱤ ᱠᱚ, ᱟᱹᱰᱤ ᱜᱟᱱ ᱠᱟᱹᱢᱤ ᱠᱚ, ᱦᱳᱭ᱾ ᱦᱳᱭ᱾ ᱟᱪᱪᱷᱟ, ᱚᱱᱟ ᱠᱚ ᱠᱟᱹᱢᱤ ᱞᱮᱠᱷᱟᱱ ᱫᱚ ᱢᱟᱱᱮ ᱪᱮᱫ, ᱢᱟᱱᱮ ᱴᱟᱠᱟ ᱯᱩᱭᱥᱟᱹ ᱦᱚᱸ ᱧᱟᱢᱚᱜᱼᱟ? ᱚᱱᱟ ᱠᱚᱢ ᱠᱟᱹᱢᱤ ᱞᱮᱠᱷᱟᱱ ᱫᱚ ᱴᱟᱠᱟ ᱯᱩᱭᱥᱟᱹ ᱦᱚᱸᱢ ᱧᱟᱢᱟ, ᱡᱚᱛᱚᱣᱟᱜ ᱮᱢ ᱧᱟᱢᱟ, ᱟᱨ ᱦᱚᱲ ᱩᱫᱩᱜ ᱟᱛᱮ ᱟᱢ ᱪᱮᱫ ᱦᱚᱸ ᱵᱟᱠᱚ ᱢᱮᱱ ᱫᱟᱲᱮᱭᱟᱜᱼᱟ᱾ ᱦᱳᱭ, ᱚᱱᱟ ᱴᱷᱤᱠ ᱠᱟᱛᱷᱟ ᱜᱮ, ᱡᱮ ᱥᱟᱠᱨᱟᱛ ᱞᱮᱠᱟᱱ ᱫᱤᱱ ᱨᱮ, ᱢᱟᱱᱮ, ᱡᱤᱱᱤᱥᱴᱟ ᱦᱩᱭᱩᱜ ᱠᱟᱱᱟ, ᱤᱧ ᱴᱷᱮᱱ ᱪᱮᱫ ᱦᱚᱸ ᱵᱟᱹᱱᱩᱜᱼᱟ, ᱛᱚ ᱪᱤᱠᱟᱹᱛᱤᱧ ᱥᱟᱠᱨᱟᱛ ᱤᱧ ᱢᱟᱱᱟᱣᱟ, ᱚᱱᱟ ᱞᱟᱹᱭᱟᱹᱧ ᱵᱤᱱ᱾ ᱭᱟ, ᱪᱤᱠᱟᱹᱛᱮ ᱥᱟᱠᱨᱟᱛ ᱮᱢ ᱢᱟᱱᱟᱣᱟ ᱢᱟᱱᱮ? ᱦᱚᱲ ᱚᱲᱟᱜ ᱨᱮ ᱥᱮᱱ ᱠᱟᱛᱮ ᱠᱚᱭ ᱡᱚᱢ ᱢᱮᱥᱮ, ᱚᱱᱟ ᱫᱚᱢ ᱞᱟᱡᱟᱜ ᱠᱟᱱᱟ? ᱠᱩᱢᱵᱽᱲᱩ ᱠᱷᱟᱱ ᱫᱚ ᱵᱟᱢ ᱞᱟᱡᱟᱜ ᱠᱟᱱᱟ? ᱠᱚᱭ ᱫᱚᱧ ᱠᱚᱭ ᱠᱚᱣᱟ ᱦᱟᱸᱜ, ᱜᱟᱹᱲᱤ ᱟᱥᱮᱱ ᱦᱤᱞᱳᱜ ᱤᱧ ᱠᱚᱭ᱾ ᱟᱫᱚ ᱪᱟᱹᱣᱰᱤ ᱦᱤᱞᱳᱜ ᱫᱚ ᱪᱮᱫ ᱞᱮᱠᱟᱧ ᱠᱚᱭ ᱠᱚᱣᱟ? ᱭᱟ, ᱪᱟᱹᱣᱰᱤ ᱦᱤᱞᱳᱜ ᱫᱚ ᱦᱩᱱᱟᱹᱝ, ᱢᱟᱱᱮ ᱪᱮᱫ, ᱚᱱᱟ ᱠᱚᱭ ᱢᱟᱱᱮ ᱫᱚ, ᱢᱟᱱᱮ ᱦᱚᱸ, ᱵᱮᱥ ᱵᱮᱥ ᱛᱮᱧ ᱞᱟᱹᱭ᱾ ᱵᱮᱥ ᱵᱮᱥ ᱛᱮ ᱦᱩᱱᱟᱹᱝ᱾ ᱦᱚᱸ, ᱦᱚᱸ, ᱵᱮᱥ ᱵᱮᱥ ᱛᱮ᱾ ᱵᱮᱥ ᱵᱮᱥ ᱛᱮᱢ ᱞᱟᱹᱭ ᱠᱮᱭᱟ᱾ ᱥᱟᱠᱨᱟᱛ ᱠᱷᱚᱨᱪᱟ ᱵᱟᱹᱱᱩᱜᱼᱟ᱾ ᱥᱟᱠᱨᱟᱛ ᱠᱷᱚᱨᱪᱟ ᱵᱟᱹᱱᱩᱜᱼᱟ᱾ ᱫᱮ, ᱮᱢ ᱦᱟᱛᱟᱲ ᱢᱮ, ᱵᱟᱝᱠᱷᱟᱱ ᱢᱟᱱᱮ ᱠᱟᱹᱢᱤ ᱵᱟᱲᱟ ᱠᱟᱛᱮᱧ ᱨᱩᱣᱟᱹᱲᱟᱢᱟ᱾ ᱠᱟᱛᱮᱧ ᱨᱩᱣᱟᱹᱲᱟᱢᱟ᱾ ᱦᱳᱭ, ᱴᱷᱤᱠ ᱠᱟᱛᱷᱟ ᱜᱮ, ᱟᱹᱰᱤ ᱴᱷᱤᱠ ᱠᱟᱛᱷᱟ ᱵᱤᱱ ᱞᱟᱹᱭ ᱠᱮᱜᱼᱟ᱾ ᱱᱚᱣᱟ ᱵᱩᱫᱽᱫᱷᱤᱴᱟ ᱤᱧ, ᱢᱟᱱᱮ, ᱱᱚᱣᱟ ᱵᱩᱫᱽᱫᱷᱤᱴᱟ ᱤᱧ ᱱᱚᱣᱟ ᱠᱩᱢᱵᱽᱲᱩ ᱨᱤᱧ ᱞᱟᱜᱟᱣ ᱠᱮᱫ ᱠᱷᱟᱹᱛᱤᱨ ᱦᱟᱱᱛᱮ ᱵᱟᱭ ᱫᱟᱹᱲ ᱞᱮᱫ ᱛᱤᱧᱟᱹ᱾ ᱵᱟᱠᱷᱟᱡ ᱫᱚ ᱱᱮᱛᱮ ᱚᱱᱟ ᱵᱩᱫᱽᱫᱷᱤ ᱡᱩᱫᱤ ᱢᱟᱲᱟᱝ ᱨᱤᱧ ᱧᱟᱢ ᱠᱮᱭᱟ, ᱛᱚᱵᱮ ᱫᱚ ᱦᱟᱱᱟ ᱜᱮ ᱢᱟᱲᱟᱝ ᱤᱧ ᱠᱚᱨᱟᱣ ᱠᱮᱭᱟ᱾ ᱵᱩᱡᱷᱟᱹᱣ ᱥᱮ? ᱢᱤᱫᱴᱮᱱ ᱠᱟᱛᱷᱟ ᱦᱩᱭᱩᱜ ᱠᱟᱱᱟ ᱦᱮᱞᱟ, ᱩᱥᱟᱢᱟ ᱵᱤᱱ ᱞᱟᱰᱮᱱᱟᱜ ᱠᱟᱛᱷᱟᱢ ᱟᱸᱡᱚᱢ ᱟᱠᱟᱫᱼᱟ? ᱞᱟᱰᱮᱱ, ᱞᱟᱰᱮᱱ᱾ ᱦᱳᱭ᱾ ᱰᱮᱧᱡᱟᱨ ᱵᱷᱤᱞᱤᱭᱟᱱ᱾ ᱯᱩᱨᱟᱹ ᱰᱮᱧᱡᱟᱨ᱾ ᱦᱳᱭ᱾ ᱩᱱᱤ ᱫᱚ ᱢᱩᱨᱠᱷᱚ ᱫᱚᱭ ᱵᱟᱝ ᱠᱟᱱᱟ᱾ ᱴᱮᱞᱮᱱᱴ ᱦᱚᱲ ᱥᱮ᱾ ᱩᱱᱤ ᱟᱹᱰᱤ ᱴᱮᱞᱮᱱᱴ ᱦᱚᱲ ᱠᱟᱱᱟᱭ᱾ ᱠᱤᱱᱛᱩ ᱟᱡᱟᱜ ᱠᱟᱹᱢᱤ ᱠᱷᱟᱹᱛᱤᱨ ᱩᱱᱤ ᱱᱤᱛᱚᱜ ᱢᱩᱡᱽᱨᱤᱢ ᱮᱱᱟᱭ᱾ ᱥᱚᱦᱤᱫ ᱮᱱᱟᱭ ᱥᱮ? ᱟᱨᱮ ᱢᱩᱡᱽᱨᱤᱢ ᱢᱟᱱᱮ ᱫᱚ ᱟᱛᱚᱝᱠᱚᱵᱟᱫᱤ ᱠᱟᱱᱟᱭ᱾ ᱟᱛᱚᱝᱠᱚᱵᱟᱫᱤ᱾ ᱢᱟᱱᱮ ᱩᱱᱤ ᱫᱚ ᱵᱮᱥ ᱦᱚᱲ ᱠᱷᱟᱱ, ᱫᱮᱥ ᱵᱷᱚᱠᱛᱤ ᱠᱷᱟᱱ ᱢᱟ ᱥᱚᱦᱤᱫ ᱠᱚᱜᱼᱟᱭ᱾ ᱦᱳᱭ᱾ ᱟᱛᱚᱝᱠᱚᱵᱟᱫᱤ ᱪᱮᱫ ᱚᱠᱚᱭ ᱦᱚᱸ ᱵᱟᱠᱚ ᱯᱨᱚᱪᱟᱨ ᱟᱫᱮᱭᱟ᱾ ᱚᱠᱚᱭ ᱦᱚᱸ ᱵᱟᱠᱚ ᱯᱨᱚᱪᱟᱨ ᱟᱫᱮᱭᱟ᱾ ᱟᱪᱪᱷᱟ, ᱴᱷᱤᱠ ᱜᱮᱭᱟ ᱛᱚᱵᱮ᱾ ᱴᱷᱤᱠ ᱜᱮᱧ ᱵᱩᱡᱷᱟᱹᱣ ᱠᱮᱫ, ᱴᱷᱤᱠ ᱜᱮᱭᱟ᱾ ᱦᱚᱸ, ᱴᱷᱤᱠ ᱜᱮᱭᱟ, ᱱᱚᱰᱮ ᱛᱤ ᱡᱳᱲ ᱛᱤ ᱟᱛᱮᱧ ᱱᱮᱦᱚᱨᱚᱜ ᱠᱟᱱᱟ ᱟᱹᱵᱤᱱ ᱴᱷᱮᱱ᱾ ᱟᱫᱚ ᱠᱟᱛᱷᱟᱴᱟ ᱦᱩᱭᱩᱜ ᱠᱟᱱᱟ, ᱥᱤᱢ ᱢᱟᱵᱤᱱ ᱧᱟᱢ ᱠᱮᱫᱮᱭᱟ, ᱟᱨ ᱟᱫᱚ ᱪᱮᱫ ᱤᱧ ᱢᱮᱛᱟ ᱵᱤᱱᱟ, ᱡᱚᱛᱚᱱᱟᱜ ᱦᱩᱭᱱᱟ, ᱟᱫᱚ ᱪᱤᱱᱦᱟᱹᱯ ᱦᱤᱥᱟᱹᱵ ᱛᱮ, ᱴᱷᱤᱠ ᱜᱮᱭᱟ, ᱪᱤᱱᱦᱟᱹᱯ ᱦᱤᱥᱟᱹᱵ ᱛᱮ ᱱᱚᱣᱟ ᱠᱟᱛᱷᱟ ᱫᱚᱵᱚᱱ ᱦᱤᱲᱤᱧᱟ ᱱᱚᱰᱮ ᱜᱮ᱾ ᱚᱱᱟ ᱢᱟ ᱠᱟᱛᱷᱟ ᱜᱮ᱾ ᱦᱳᱭ᱾ ᱢᱤᱫᱴᱮᱱ ᱠᱟᱛᱷᱟ ᱦᱩᱭᱩᱜ ᱠᱟᱱᱟ, ᱟᱢ ᱟᱹᱛᱩ ᱨᱤᱱᱤᱡ ᱠᱚᱲᱟ ᱜᱤᱫᱽᱨᱟᱹ ᱠᱟᱱᱟᱢ ᱢᱮᱱᱛᱮ ᱞᱤᱧ ᱟᱲᱟᱜ ᱟᱢ ᱠᱟᱱᱟ, ᱦᱮᱞᱟ᱾ ᱦᱳᱭ᱾ ᱟᱨ ᱵᱟᱝᱠᱷᱟᱱ ᱫᱚ ᱟᱹᱰᱤ ᱡᱳᱨ ᱞᱤᱧ ᱢᱟᱨ ᱠᱮᱢᱟᱭ᱾ ᱦᱳᱭ᱾ ᱟᱹᱞᱤᱧᱟᱜ ᱛᱤᱨᱮᱢ ᱯᱟᱲᱟᱣᱮᱱᱟ ᱢᱮᱱᱛᱮ ᱮᱢ ᱯᱩᱪᱩᱡ ᱮᱱᱟ ᱨᱮ ᱯᱩᱨᱟᱹ᱾ ᱟᱨ ᱢᱟᱱᱮ ᱡᱟᱸᱜᱟ ᱨᱤᱧ ᱯᱟᱲᱟᱣ ᱠᱚᱜ ᱠᱷᱟᱱ ᱫᱚᱵᱤᱱ ᱛᱷᱤᱭᱟᱹ ᱠᱤᱧᱟ ᱵᱟᱥᱮ? ᱟᱹᱞᱤᱧ ᱫᱚ ᱵᱟᱹᱞᱤᱧ ᱛᱷᱤᱭᱟᱹ ᱠᱮᱢᱟ᱾ ᱟᱫᱚ? ᱫᱤᱥᱚᱢ ᱦᱚᱲ ᱠᱚ ᱛᱷᱤᱭᱟᱹ ᱠᱮᱢᱮᱭᱟ᱾ ᱚ ᱦᱚᱸ, ᱴᱷᱤᱠ ᱜᱮᱭᱟ, ᱛᱚᱵᱮ ᱛᱮᱦᱮᱧᱟᱜ ᱵᱮᱯᱟᱨ ᱢᱟ ᱱᱚᱝᱠᱟ ᱦᱩᱭᱱᱟ᱾ ᱛᱚ ᱟᱫᱚ ᱱᱚᱣᱟ ᱡᱳᱲ ᱛᱤ ᱟᱛᱮᱧ ᱱᱮᱦᱚᱨᱚᱜ ᱠᱟᱱᱟ, ᱟᱫᱚ ᱱᱚᱣᱟ ᱠᱟᱹᱢᱤᱴᱟ ᱵᱟᱭ ᱦᱩᱭᱩᱜᱼᱟ᱾ ᱟᱪᱪᱷᱟ ᱵᱤᱴᱤ, ᱟᱞᱟᱝ ᱢᱟ ᱥᱤᱢ ᱠᱚᱢᱟ ᱞᱟᱝ ᱧᱟᱢ ᱠᱮᱫᱮᱭᱟ, ᱫᱮᱞᱟ ᱱᱩᱭ ᱥᱟᱞᱟᱜ ᱡᱩᱠᱛᱤ ᱠᱟᱛᱮ ᱫᱚ ᱪᱮᱫ ᱦᱚᱸ ᱵᱟᱭ ᱦᱩᱭᱩᱜᱼᱟ, ᱚᱲᱟᱜ ᱠᱚᱨᱮᱱᱟᱜ ᱠᱟᱹᱢᱤ ᱞᱟᱝ ᱧᱮᱞᱟ᱾ ᱵᱩᱡᱷᱟᱹᱣ ᱠᱮᱜᱼᱟᱢ ᱥᱮ? ᱦᱳᱭ᱾ ᱱᱮ ᱫᱟ, ᱪᱚᱞᱚ ᱞᱟᱝ᱾ ᱠᱚᱭᱚᱜ ᱠᱟᱹᱫᱤᱧ, ᱪᱮᱴᱟᱜ ᱢᱮᱭᱟ ᱞᱟᱝ᱾ ᱟᱞᱚᱢ ᱪᱮᱴᱟᱜ ᱵᱟᱲᱟᱭ᱾ ᱵᱟᱯ ᱨᱮ! ᱭᱟ, ᱟᱹᱰᱤ ᱵᱷᱟᱭᱟᱱᱚᱠ, ᱢᱟᱱᱮ, ᱯᱨᱚᱵᱞᱮᱢ ᱠᱷᱚᱱᱤᱧ ᱵᱟᱧᱪᱟᱣ ᱟᱠᱟᱱᱟ᱾ ᱠᱟᱛᱷᱟ ᱦᱩᱭᱩᱜ ᱠᱟᱱᱟ, ᱱᱚᱜᱼᱚᱭ ᱡᱮ ᱤᱧ ᱡᱮ ᱱᱚᱜᱼᱚᱭ ᱥᱟᱠᱨᱟᱛ ᱢᱟᱱᱟᱣ ᱦᱤᱥᱟᱹᱵ ᱛᱮ, ᱱᱚᱜᱼᱚᱭ ᱡᱮ ᱪᱟᱹᱣᱰᱤ ᱠᱚ ᱢᱟᱱᱟᱣ ᱦᱤᱥᱟᱹᱵ ᱛᱮ ᱤᱧ ᱡᱮ ᱱᱚᱜᱼᱚᱭ ᱥᱤᱢ ᱠᱩᱢᱵᱽᱲᱩᱧ ᱪᱟᱞᱟᱣ ᱞᱮᱱᱟ, ᱱᱚᱣᱟ ᱵᱮᱯᱟᱨᱴᱟ ᱫᱚ ᱟᱹᱰᱤ ᱠᱷᱟᱨᱟᱯ ᱵᱮᱯᱟᱨ ᱠᱟᱱᱟ᱾ ᱱᱚᱝᱠᱟ ᱠᱚ ᱡᱩᱫᱤ ᱚᱠᱚᱭ ᱠᱚ ᱡᱩᱫᱤ ᱯᱮ ᱩᱭᱦᱟᱹᱨᱮᱫ ᱛᱟᱵᱚᱱᱟ, ᱱᱚᱣᱟ ᱠᱚᱫᱚ ᱟᱞᱚ ᱯᱮ ᱠᱚᱨᱟᱣ ᱛᱟᱵᱚᱱᱟ᱾ ᱪᱮᱫᱟᱜ ᱥᱮ ᱯᱟᱨᱟᱵᱽ ᱞᱮᱠᱟᱱ ᱫᱤᱱ ᱨᱮ ᱡᱩᱫᱤ ᱤᱧ ᱡᱩᱫᱤ ᱢᱤᱫ ᱦᱚᱲᱤᱡ ᱥᱤᱢᱤᱧ ᱤᱫᱤᱭᱮ ᱠᱟᱱᱟ, ᱭᱟ, ᱩᱱᱤ ᱟᱨᱦᱚᱸ ᱚᱠᱟᱨᱮ ᱧᱟᱢᱮᱭᱟ? ᱚᱱᱟ ᱦᱚᱸ ᱩᱭᱦᱟᱹᱨ ᱵᱷᱟᱵᱽᱱᱟ ᱫᱚᱨᱠᱟᱨ᱾ ᱮᱠᱪᱩᱭᱮᱞᱤ ᱡᱩᱫᱤ ᱤᱧ ᱡᱟᱦᱟᱸᱭ ᱜᱮ ᱜᱟᱛᱮ ᱠᱚᱲᱟ ᱠᱚ ᱵᱚᱨᱚᱢᱤᱧ ᱢᱮᱱ ᱠᱮᱠᱚᱣᱟ, ᱭᱟ, ᱯᱩᱭᱥᱟᱹ ᱠᱚ ᱩᱫᱷᱟᱹᱨ ᱤᱢᱟᱹᱧ ᱛᱟᱵᱚᱱ ᱯᱮ, ᱪᱤᱠᱟᱹᱛᱤᱧ ᱪᱚᱲᱟᱜᱼᱟ, ᱪᱤᱠᱟᱹᱛᱮ ᱵᱟᱝ, ᱯᱟᱞᱮ ᱠᱚ ᱮᱢ ᱠᱤᱧᱟ᱾ ᱤᱧ ᱚᱱᱟ ᱵᱟᱹᱧ ᱠᱚᱨᱟᱣ ᱞᱮᱫᱼᱟ, ᱰᱟᱭᱨᱮᱠᱴ ᱵᱚᱦᱚᱜ ᱨᱮ ᱵᱚᱞᱚ ᱟᱹᱫᱤᱧᱟ ᱠᱩᱢᱵᱽᱲᱩ᱾ ᱟᱨᱤᱧ ᱪᱟᱞᱟᱣᱮᱱ ᱛᱮ ᱦᱟᱹᱱᱤ ᱥᱤᱢᱤᱧ ᱥᱟᱵ ᱠᱮᱫᱮᱭᱟ᱾ ᱵᱷᱟᱹᱜᱤ ᱵᱮᱥ ᱚᱲᱟᱜ ᱨᱤᱧ ᱯᱟᱲᱟᱣᱮᱱᱟ, ᱢᱮᱱᱫᱚ ᱱᱩᱠᱤᱱ ᱪᱤᱱᱦᱟᱹᱯ ᱠᱤᱱ ᱠᱷᱟᱹᱛᱤᱨ ᱛᱮᱥᱮ ᱩᱱᱟᱹᱜ ᱵᱟᱹᱠᱤᱱ ᱢᱮᱛᱟᱫᱤᱧᱟ, ᱟᱨ ᱵᱟᱝᱠᱷᱟᱱ ᱫᱚ ᱟᱹᱰᱤ ᱡᱳᱨ ᱠᱚ ᱫᱟᱞ ᱠᱤᱧᱟ᱾ ᱵᱟᱯ ᱨᱮ, ᱭᱟ ᱠᱤᱱ ᱪᱟᱞᱟᱣᱮᱱᱟ᱾ ᱦᱟᱯᱮ ᱤᱧ ᱦᱚᱧ ᱪᱟᱞᱟᱣ ᱞᱮᱱ ᱜᱮ᱾